ᱡᱚᱦᱟᱨ᱾ ᱥᱩᱨᱩᱠᱩᱱᱤ ᱢᱩᱨᱢᱩ ᱵᱞᱚᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱤᱧ ᱩᱫᱩᱜ ᱟᱯᱮᱭᱟ ᱵᱤᱞᱟᱹᱛᱤ ᱪᱟᱹᱨᱩ ᱨᱟᱥᱮ᱾ ᱵᱤᱱᱟᱹ ᱫᱟᱹᱞ ᱛᱮ ᱫᱟᱠᱟ ᱥᱟᱶ ᱱᱚᱣᱟ ᱨᱟᱥᱮ ᱟᱹᱰᱤ ᱜᱮ ᱥᱤᱵᱤᱞ ᱵᱩᱡᱷᱟᱹᱜᱼᱟ᱾ ᱠᱚᱢ ᱥᱟᱢᱟᱱ ᱛᱮ ᱟᱨ ᱠᱚᱢ ᱥᱚᱢᱚᱭ ᱛᱮ ᱱᱚᱣᱟ ᱟᱹᱰᱤ ᱪᱮᱦᱨᱟ ᱤᱥᱤᱱᱚᱜᱼᱟ᱾ ᱫᱮᱞᱟ ᱛᱚᱵᱮ ᱵᱤᱥᱛᱤ ᱵᱤᱞᱚᱢ ᱵᱟᱝ ᱠᱟᱛᱮ ᱮᱛᱚᱦᱚᱵ ᱞᱮᱜᱮ ᱵᱚᱱ ᱵᱷᱤᱰᱤᱭᱳ᱾ ᱤᱧ ᱵᱟᱨᱭᱟ ᱴᱚᱢᱮᱴᱳᱧ ᱦᱟᱛᱟᱣ ᱠᱟᱫᱟ, ᱵᱤᱞᱟᱹᱛᱤ, ᱟᱨ ᱢᱤᱫ ᱵᱟᱨᱭᱟ ᱨᱚᱦᱚᱲ ᱩᱞ, ᱟᱨ ᱥᱤᱵᱤᱞ ᱢᱩᱛᱟᱵᱮᱠ ᱵᱩᱞᱩᱝ, ᱯᱟᱸᱪ ᱯᱷᱚᱲᱚᱱ, ᱛᱩᱨᱩᱭ ᱜᱚᱴᱟᱝ ᱨᱟᱹᱥᱩᱱ, ᱟᱨ ᱵᱟᱨᱭᱟ ᱨᱚᱦᱚᱲ ᱢᱟᱹᱨᱤᱪ, ᱟᱨ ᱢᱤᱫᱴᱟᱝ ᱵᱷᱩᱥᱟᱹᱝᱜᱟᱹ ᱥᱟᱠᱟᱢ, ᱠᱟᱹᱨᱤ ᱯᱟᱛᱟ ᱦᱚᱸᱠᱚ ᱞᱟᱹᱭ ᱜᱮᱭᱟ᱾ ᱱᱚᱰᱮ ᱤᱧ ᱚᱱᱟ ᱵᱟᱨᱭᱟ ᱨᱚᱦᱚᱲ ᱩᱞ ᱞᱚᱞᱚ ᱫᱟᱜ ᱛᱮ, ᱦᱟᱞᱠᱟ ᱞᱚᱞᱚ ᱫᱟᱜ ᱛᱮ ᱠᱟᱹᱴᱤᱡ ᱤᱧ ᱵᱚᱛᱨᱟᱢ ᱧᱚᱜᱮᱜᱼᱟ, ᱦᱳᱭ, ᱠᱤᱪᱷᱩ ᱥᱚᱢᱚᱭ ᱞᱟᱹᱜᱤᱫ᱾ ᱱᱚᱣᱟ ᱨᱚᱦᱚᱲ ᱩᱞ ᱦᱚᱸ ᱢᱟᱨᱠᱮᱴ ᱠᱚᱨᱮ ᱧᱟᱢᱚᱜ ᱜᱮᱭᱟ, ᱟᱨ ᱡᱟᱦᱟᱸᱭ ᱠᱚᱴᱷᱮᱱ ᱛᱟᱦᱮᱱ ᱠᱷᱟᱱ ᱢᱟ ᱛᱟᱦᱮᱱ ᱜᱮᱭᱟ, ᱟᱨ ᱢᱟᱨᱠᱮᱴ ᱠᱚᱨᱮ ᱦᱚᱸ ᱧᱟᱢᱚᱜ ᱜᱮᱭᱟ᱾ ᱱᱤᱛᱚᱜ ᱫᱚ ᱜᱮᱥ ᱵᱚᱱ ᱡᱩᱞᱟ᱾ ᱱᱤᱛᱚᱜ ᱚᱱᱟ ᱡᱟᱦᱟᱸ ᱢᱟᱱᱮ ᱴᱚᱢᱟᱴᱳ ᱛᱟᱦᱮᱸ ᱠᱚᱜ, ᱚᱱᱟ ᱵᱚᱱ ᱤᱥᱤᱱ ᱦᱚᱪᱚᱭᱟ᱾ ᱢᱟᱲᱟᱝ ᱚᱱᱟ ᱤᱥᱤᱱ ᱦᱚᱪᱚ ᱦᱩᱭᱩᱜᱼᱟ᱾ ᱱᱚᱰᱮ ᱤᱧ 2 ᱜᱤᱞᱟᱹᱥ ᱫᱟᱜ ᱤᱧ ᱦᱟᱛᱟᱣ ᱠᱟᱫᱟ ᱵᱟᱨᱭᱟ ᱴᱚᱢᱟᱴᱳ ᱨᱮ᱾ ᱱᱤᱛᱚᱜ ᱱᱚᱣᱟ ᱫᱟᱜ ᱞᱚᱞᱚ ᱦᱚᱪᱚ ᱦᱩᱭᱩᱜᱼᱟ, ᱢᱟᱱᱮ ᱯᱷᱚᱴᱠᱟ ᱧᱮᱞᱚᱜ ᱢᱟ ᱢᱮᱱᱛᱮ, ᱯᱷᱚᱴᱠᱟ ᱯᱷᱚᱴᱠᱟ ᱦᱮᱡ ᱟᱠᱟᱱᱟ ᱚᱱᱮ᱾ ᱟᱨ ᱱᱤᱛᱚᱜ ᱱᱚᱣᱟ ᱴᱚᱢᱟᱴᱳ ᱱᱚᱣᱟ ᱞᱚᱞᱚ ᱫᱟᱜ ᱨᱮ ᱠᱷᱟᱸᱡᱚᱭᱟᱹᱧ, ᱱᱚᱣᱟ ᱦᱮᱰᱮᱡ ᱦᱚᱪᱚ ᱦᱩᱭᱩᱜᱼᱟ᱾ ᱱᱚᱝᱠᱟ ᱦᱟᱞᱠᱟ ᱦᱮᱰᱮᱡ ᱟᱠᱟᱱᱟ, ᱛᱚ ᱟᱨ ᱠᱟᱹᱴᱤᱡ ᱦᱮᱰᱮᱡ ᱦᱚᱪᱚ ᱦᱩᱭᱩᱜᱼᱟ, ᱪᱮᱫᱟᱜ ᱥᱮ ᱚᱱᱟ ᱫᱟᱜ ᱡᱮᱢᱚᱱ ᱠᱟᱹᱴᱤᱡ ᱟᱨᱟᱜ ᱧᱮᱞᱚᱜ ᱢᱟ, ᱚᱱᱟ ᱵᱤᱞᱟᱹᱛᱤ ᱨᱮᱱᱟᱜ ᱠᱟᱞᱟᱨ ᱛᱮ, ᱨᱚᱝ ᱛᱮ᱾ ᱟᱨ ᱱᱚᱜᱼᱚᱭ ᱱᱚᱝᱠᱟ ᱟᱨᱟᱜ ᱧᱮᱞ ᱟᱠᱟᱱ ᱜᱮᱭᱟ, ᱱᱚᱣᱟ ᱫᱚ ᱡᱮᱦᱮᱛᱩ ᱤᱥᱤᱱ ᱦᱩᱭ ᱟᱠᱟᱱᱟ ᱛᱚ ᱵᱤᱞᱟᱹᱛᱤ᱾ ᱱᱤᱛᱚᱜ ᱫᱚ ᱪᱩᱞᱦᱟᱹ ᱠᱷᱚᱱ ᱵᱚᱱ ᱟᱬᱜᱚᱭᱟ᱾ ᱛᱚ ᱱᱤᱛᱚᱜ ᱱᱚᱣᱟ ᱡᱟᱨᱤᱧ ᱦᱟᱛᱟᱣ ᱠᱟᱫᱟ, ᱱᱚᱣᱟ ᱵᱤᱞᱟᱹᱛᱤ ᱠᱚ ᱱᱚᱣᱟ ᱨᱮ ᱜᱨᱟᱭᱱᱰᱤᱝ ᱦᱩᱭᱩᱜᱼᱟ᱾ ᱟᱨ ᱡᱟᱦᱟᱸᱭ ᱠᱚᱴᱷᱮᱱ ᱢᱟᱱᱮ ᱜᱨᱟᱭᱱᱰᱟᱨ ᱵᱟᱝ ᱛᱟᱦᱮᱱᱟ, ᱛᱚ ᱠᱟᱹᱴᱤᱡ ᱨᱮᱭᱟᱲ ᱧᱚᱜ ᱠᱟᱛᱮ ᱥᱤᱯᱤ ᱞᱮᱠᱷᱟᱱ ᱦᱚᱸ ᱜᱟᱱᱚᱜ ᱜᱮᱭᱟ᱾ ᱟᱨ ᱞᱚᱞᱚ ᱫᱚ ᱵᱟᱵᱚᱱ ᱥᱤᱯᱤᱭᱟ, ᱦᱮᱸ ᱥᱮ, ᱥᱤᱯᱤ ᱞᱮᱠᱷᱟᱱ ᱦᱚᱸ ᱜᱟᱱᱚᱜ ᱜᱮᱭᱟ ᱱᱚᱝᱠᱟ᱾ ᱟᱨ ᱱᱤᱛᱚᱜ ᱤᱧ ᱡᱟᱨᱤᱧ ᱦᱟᱛᱟᱣ ᱮᱫᱟ, ᱱᱚᱝᱠᱟ ᱜᱨᱟᱭᱱᱰᱟᱨ ᱡᱟᱨ ᱨᱮ, ᱪᱮᱫᱟᱜ ᱥᱮ ᱱᱚᱝᱠᱟᱱᱟᱜ ᱢᱟᱨᱟᱝ ᱧᱚᱜ ᱤᱧ ᱦᱟᱛᱟᱣ ᱠᱟᱫᱟ, ᱪᱮᱫᱟᱜ ᱥᱮ ᱥᱟᱵ ᱜᱟᱱᱚᱜ ᱢᱟ, ᱵᱟᱠᱷᱟᱱ ᱥᱴᱤᱞ ᱨᱮ ᱥᱟᱵ ᱞᱮᱠᱷᱟᱱ ᱚᱱᱟ ᱞᱚᱞᱚ ᱵᱩᱡᱷᱟᱹᱜᱼᱟ᱾ ᱛᱚ ᱚᱱᱟ ᱪᱤᱠᱟᱹ ᱱᱚᱣᱟᱧ ᱦᱟᱛᱟᱣ ᱠᱟᱫᱟ᱾ ᱟᱨ ᱦᱩᱰᱤᱧᱟᱜ ᱦᱚᱸ ᱛᱟᱦᱮᱱ ᱜᱮᱭᱟ, ᱚᱱᱟ ᱨᱮ ᱞᱚᱞᱚ ᱵᱩᱡᱷᱟᱹᱜᱼᱟ, ᱛᱚ ᱚᱱᱟᱛᱮ ᱢᱟᱨᱟᱝᱟᱜ ᱡᱟᱨᱤᱧ ᱦᱟᱛᱟᱣ ᱠᱟᱫᱟ᱾ ᱛᱚ ᱫᱮᱞᱟ ᱛᱚᱵᱮ ᱚᱱᱟ ᱵᱚᱱ ᱜᱨᱟᱭᱱᱰᱤᱝ ᱞᱮᱜᱮ᱾ ᱱᱚᱣᱟ ᱨᱤᱧ ᱤᱫᱤᱭᱟ ᱱᱚᱣᱟ ᱡᱚᱛᱚ ᱴᱚᱢᱮᱴᱳ ᱠᱚ᱾ ᱱᱤᱛᱚᱜ ᱫᱚ ᱡᱚᱛᱚ ᱴᱚᱢᱟᱴᱳ ᱠᱚᱧ ᱤᱫᱤ ᱠᱟᱜᱼᱟ᱾ ᱟᱨ ᱱᱚᱣᱟ ᱫᱟᱜ ᱫᱚ ᱵᱟᱵᱚᱱ ᱜᱤᱰᱤᱭᱟ, ᱱᱚᱣᱟ ᱫᱟᱜ ᱫᱚ ᱛᱟᱦᱮᱱᱚᱜ᱾ ᱟᱨ ᱱᱚᱣᱟ ᱵᱚᱱ ᱜᱨᱟᱭᱱᱰᱤᱝ ᱞᱮᱜᱮ᱾ ᱛᱚ ᱱᱤᱛᱚᱜ ᱫᱚ ᱱᱚᱣᱟ ᱜᱨᱟᱭᱱᱰᱤᱝ ᱵᱤᱞᱟᱹᱛᱤ ᱨᱮ ᱱᱚᱣᱟ ᱡᱟᱦᱟᱸ ᱫᱟᱜ ᱛᱟᱦᱮᱸ ᱠᱟᱱᱟ, ᱚᱱᱟ ᱵᱚᱱ ᱢᱮᱥᱟ ᱜᱚᱫ ᱠᱟᱜᱼᱟ᱾ ᱛᱚ ᱱᱤᱛᱚᱜ ᱫᱚ ᱤᱧ ᱱᱚᱣᱟ ᱡᱟᱦᱟᱸ ᱛᱩᱨᱩᱭ ᱜᱚᱴᱟᱝ ᱨᱟᱹᱥᱩᱱ ᱛᱟᱦᱮᱸ ᱠᱟᱱᱟ, ᱚᱱᱟ ᱠᱚ ᱠᱟᱹᱴᱤᱡ ᱠᱚᱴᱮᱡ ᱦᱩᱭᱩᱜᱼᱟ᱾ ᱟᱨ ᱫᱷᱤᱨᱤ ᱛᱮ ᱵᱟᱹᱧ ᱠᱚᱴᱮᱡ ᱟᱠᱟᱫᱟ, ᱢᱤᱫᱴᱮᱡ ᱜᱤᱞᱟᱹᱥ ᱛᱤᱧ ᱠᱚᱴᱮᱡ ᱟᱠᱟᱫᱟ᱾ ᱱᱤᱛᱚᱜ ᱱᱚᱣᱟ ᱠᱚᱲᱦᱟ ᱵᱚᱱ ᱞᱚᱞᱚ ᱦᱚᱪᱚᱭᱟ᱾ 1 ᱪᱟᱢᱚᱪ ᱥᱩᱱᱩᱢᱤᱧ ᱮᱢ ᱟᱠᱟᱫᱼᱟ ᱱᱚᱰᱮ᱾ ᱛᱚ ᱱᱚᱣᱟ ᱥᱩᱱᱩᱢ ᱞᱚᱞᱚ ᱞᱮᱱᱠᱷᱟᱱ ᱱᱚᱣᱟ ᱨᱮ ᱡᱟᱦᱟᱸ ᱨᱚᱦᱚᱲ ᱢᱟᱹᱨᱤᱪ ᱠᱚ ᱟᱨ ᱠᱟᱹᱨᱤ ᱯᱟᱛᱟ ᱠᱚ ᱟᱨ ᱨᱟᱹᱥᱩᱱ ᱠᱚ ᱟᱨ ᱯᱟᱸᱪ ᱯᱷᱚᱲᱚᱱ ᱠᱚ ᱵᱚᱱ ᱤᱫᱤ ᱞᱮᱫᱟ, ᱚᱱᱟ ᱱᱤᱛᱚᱜ ᱠᱷᱟᱸᱡᱚ ᱦᱩᱭᱩᱜᱼᱟ᱾ ᱠᱷᱟᱸᱡᱚ ᱠᱟᱛᱮ ᱱᱚᱣᱟ ᱠᱤᱪᱷᱩ ᱥᱚᱢᱚᱭ ᱵᱷᱟᱡᱟ ᱦᱩᱭᱩᱜᱼᱟ, ᱟᱨ ᱦᱟᱞᱠᱟ ᱫᱷᱟᱨᱟ ᱵᱷᱟᱡᱟ ᱦᱩᱭᱩᱜᱼᱟ᱾ ᱛᱚ ᱱᱤᱛᱚᱜ ᱫᱚ ᱚᱱᱟ ᱡᱟᱦᱟᱸ ᱴᱚᱢᱟᱴᱳ ᱜᱨᱟᱭᱱᱰᱤᱝ ᱦᱩᱭ ᱞᱮᱱᱟ, ᱫᱟᱜ ᱢᱮᱥᱟ ᱵᱚᱱ ᱫᱚᱦᱚ ᱞᱮᱫᱟ, ᱱᱤᱛᱚᱜ ᱚᱱᱟ ᱵᱚᱱ ᱪᱷᱚᱸᱠ ᱜᱚᱫ ᱠᱟᱜᱼᱟ᱾ ᱧᱮᱞ ᱫᱚ ᱟᱹᱰᱤ ᱫᱟᱜ ᱫᱟᱜ ᱜᱮ ᱧᱮᱞᱚᱜ ᱠᱟᱱᱟ, ᱵᱟᱹᱠᱤ ᱫᱟᱠᱟ ᱥᱟᱞᱟᱜ ᱡᱚᱢ ᱞᱮᱠᱷᱟᱱ ᱫᱚ ᱟᱹᱰᱤ ᱴᱮᱥᱴᱤ ᱜᱮ ᱵᱩᱡᱷᱟᱹᱜᱼᱟ᱾ ᱛᱚ ᱱᱤᱛᱚᱜ ᱫᱚ ᱚᱱᱟ ᱡᱟᱦᱟᱸ ᱨᱚᱦᱚᱲ ᱩᱞ ᱵᱚᱛᱨᱟᱢ ᱦᱩᱭ ᱞᱮᱱᱟ, ᱛᱚ ᱱᱤᱛᱚᱜ ᱚᱱᱟ ᱠᱷᱟᱸᱡᱚ ᱦᱩᱭᱩᱜᱼᱟ᱾ ᱛᱚ ᱱᱤᱛᱚᱜ ᱜᱷᱟᱱᱴᱟ ᱦᱩᱭᱩᱜᱼᱟ᱾ ᱛᱚ ᱱᱚᱣᱟ, ᱟᱨ ᱱᱚᱣᱟ ᱦᱮᱰᱮᱡ ᱠᱟᱛᱮ, ᱦᱮᱰᱮᱡ ᱞᱮᱱᱠᱷᱟᱱ ᱜᱮ ᱦᱩᱭᱱᱟ ᱱᱚᱣᱟ ᱨᱟᱥᱮ ᱫᱚ᱾ ᱤᱧ ᱡᱚᱠᱷᱚᱱ ᱨᱮᱥᱤᱰᱮᱱᱥᱤᱭᱟᱞ ᱦᱳᱥᱴᱮᱞ ᱤᱧ ᱛᱟᱦᱮᱱ ᱠᱟᱱ ᱛᱟᱦᱮᱱᱟ, ᱛᱚ ᱚᱱᱟ ᱫᱚ ᱥᱟᱣᱩᱛᱷ ᱨᱮ ᱯᱟᱲᱟᱜ ᱠᱟᱱ ᱛᱟᱦᱮᱱᱟ᱾ ᱛᱚ ᱚᱸᱰᱮ ᱫᱚ ᱱᱚᱜᱼᱚ ᱱᱚᱝᱠᱟ ᱠᱚ ᱵᱮᱱᱟᱣ ᱠᱟᱛᱮ ᱫᱟᱠᱟ ᱥᱟᱞᱟᱜ ᱠᱚ ᱡᱚᱢ ᱜᱮᱭᱟ᱾ ᱟᱫᱚ ᱚᱱᱟ ᱢᱟᱱᱮ ᱴᱚᱢᱟᱴᱳ ᱨᱟᱥᱮ ᱥᱟᱞᱟᱜ ᱢᱟᱱᱮ ᱚᱱᱠᱟ ᱢᱟᱱᱮ ᱟᱹᱰᱤ ᱫᱟᱜ ᱫᱟᱜ ᱛᱮ, ᱟᱫᱚ ᱮᱱᱠᱷᱟᱱ ᱢᱚᱱᱮ ᱠᱤᱫᱟᱹᱧ ᱟᱯᱮ ᱠᱚ ᱥᱟᱞᱟᱜ ᱤᱧ ᱥᱮᱭᱟᱨᱟ ᱢᱮᱱᱛᱮ, ᱟᱨ ᱟᱹᱰᱤ ᱜᱮ ᱥᱤᱵᱤᱞ ᱜᱮ ᱵᱩᱡᱷᱟᱹᱜᱼᱟ ᱥᱟᱹᱨᱤᱜᱮ᱾ ᱧᱮᱞ ᱫᱚ ᱢᱟᱱᱮ ᱚᱱᱠᱟ ᱢᱟᱱᱮ ᱪᱮᱫ ᱤᱧ ᱢᱮᱱᱟ, ᱢᱟᱱᱮ ᱢᱚᱱᱮᱭᱟᱢ ᱠᱤ ᱱᱚᱣᱟ ᱫᱟᱜ ᱥᱟᱞᱟᱜ ᱪᱮᱫ ᱮᱢ ᱡᱚᱢᱟ, ᱥᱤᱵᱤᱞ ᱵᱟᱝ ᱵᱩᱡᱷᱟᱹᱜᱼᱟ᱾ ᱵᱟᱹᱠᱤ ᱡᱚᱠᱷᱚᱱ ᱢᱟᱱᱮ ᱡᱚᱢ ᱠᱤᱫᱟᱹᱧ ᱥᱮ, ᱤᱧ ᱦᱚᱸ ᱵᱮᱥ ᱜᱤᱧ ᱵᱩᱡᱷᱟᱹᱣ ᱠᱮᱫᱟ᱾ ᱛᱚ ᱱᱤᱛᱚᱜ ᱫᱚ ᱱᱚᱣᱟ ᱦᱮᱰᱮᱡ ᱦᱩᱭ ᱠᱟᱱᱟ᱾ ᱛᱚ ᱱᱤᱛᱚᱜ ᱱᱚᱣᱟ ᱫᱚ ᱯᱩᱨᱟᱹ ᱚᱞᱨᱮᱰᱤ ᱦᱩᱭ ᱠᱟᱱᱟ᱾ ᱱᱤᱛᱚᱜ ᱫᱚ ᱫᱮᱞᱟ ᱥᱟᱨᱵᱷ ᱵᱟᱣᱩᱞ ᱨᱮᱵᱚᱱ ᱞᱩ ᱞᱮᱜᱮ᱾ ᱱᱚᱜᱼᱚᱭ ᱨᱮᱰᱤ ᱠᱟᱱᱟ ᱵᱤᱞᱟᱹᱛᱤ ᱪᱟᱹᱨᱩ ᱨᱟᱥᱮ᱾ ᱛᱚ ᱟᱯᱮ ᱦᱚᱸ ᱚᱲᱟᱜ ᱨᱮ ᱵᱮᱱᱟᱣ ᱯᱮ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱵᱚᱠᱥ ᱨᱮ ᱱᱤᱥᱪᱚᱭ ᱞᱟᱹᱭ ᱯᱮ᱾ ᱢᱟ ᱛᱚᱵᱮ ᱛᱮᱦᱮᱧ ᱫᱚ ᱤᱱᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾